ᱱᱚᱣᱟ ᱫᱚ ᱦᱟᱜᱽᱨᱟᱢᱟ ᱵᱤᱴᱤᱥᱤ ᱨᱮᱱ ᱪᱤᱯ, ᱩᱱᱤ ᱢᱮᱱᱮᱫ ᱠᱟᱱᱟ ᱛᱨᱤᱛᱤᱭᱚ ᱯᱚᱠᱠᱷᱚ ᱡᱚᱲᱤᱛᱚ ᱢᱮᱱᱟᱜᱼᱟ᱾ ᱟᱨᱮ ᱛᱨᱤᱛᱤᱭᱚ ᱯᱚᱠᱠᱷᱚ, ᱪᱚᱛᱩᱨᱛᱷᱚ ᱯᱚᱠᱠᱷᱚ, ᱯᱚᱧᱪᱚᱢ ᱯᱚᱠᱠᱷᱚ, ᱚᱱᱠᱟᱱᱟᱜ ᱠᱟᱛᱷᱟ ᱨᱚᱲ ᱠᱟᱛᱮ ᱫᱚ ᱚᱠᱚᱭᱴᱟᱜ ᱯᱚᱠᱠᱷᱚ ᱦᱚᱸ ᱵᱟᱵᱚᱱ ᱥᱟᱵ ᱫᱟᱲᱮ ᱠᱚᱣᱟ᱾ ᱥᱚᱨᱠᱟᱨ ᱴᱷᱮᱱ ᱫᱚ ᱯᱟᱣᱟᱨ ᱢᱮᱱᱟᱜᱼᱟ, ᱥᱚᱨᱠᱟᱨ ᱴᱷᱮᱱ ᱯᱟᱣᱟᱨ ᱢᱮᱱᱟᱜ ᱠᱷᱟᱹᱛᱤᱨ ᱛᱮ ᱥᱚᱨᱠᱟᱨ ᱫᱚ ᱟᱡ ᱚᱠᱚᱭ ᱡᱩᱫᱤ ᱛᱨᱤᱛᱤᱭᱚ ᱯᱚᱠᱠᱷᱚ, ᱫᱤᱛᱤᱭᱚ ᱯᱚᱠᱠᱷᱚ ᱨᱮᱱᱟᱜ ᱠᱟᱛᱷᱟᱭ ᱜᱟᱞᱢᱟᱨᱟᱜ ᱠᱟᱱᱟ, ᱩᱱᱠᱩ ᱫᱚ ᱥᱟᱵ ᱠᱚ ᱨᱮᱱᱟᱜ ᱡᱟᱹᱨᱩᱲ ᱢᱮᱱᱟᱜᱼᱟ, ᱩᱱᱠᱩ ᱟᱹᱜᱩ ᱠᱚ ᱦᱩᱭᱩᱜᱼᱟ ᱟᱹᱱ ᱨᱮᱱᱟᱜ ᱟᱣᱛᱟ ᱨᱮ᱾ ᱟᱨ ᱚᱱᱠᱟ ᱞᱮᱠᱟᱛᱮ ᱡᱮᱢᱚᱱ ᱱᱚᱰᱮ ᱵᱤᱴᱤᱥᱤ ᱨᱮ ᱛᱟᱭᱚᱢ ᱫᱟᱨᱟᱢ ᱦᱟᱹᱵᱤᱡ ᱫᱤᱛᱤᱭᱚ ᱯᱚᱠᱠᱷᱚ ᱟᱨ ᱛᱨᱤᱛᱤᱭᱚ ᱯᱚᱠᱠᱷᱚ ᱠᱟᱛᱷᱟ ᱟᱞᱚᱵᱚᱱ ᱜᱟᱞᱢᱟᱨᱟᱜᱼᱟ᱾ ᱥᱚᱨᱠᱟᱨᱟᱜ ᱯᱟᱣᱟᱨ ᱢᱮᱱᱟᱜᱼᱟ, ᱯᱩᱞᱤᱥ ᱯᱨᱚᱥᱟᱥᱚᱱ ᱢᱮᱱᱟᱜ ᱠᱚᱣᱟ, ᱛᱮᱦᱮᱧ ᱰᱤᱡᱤᱯᱤ ᱠᱷᱚᱱ ᱮᱦᱚᱵ ᱠᱟᱛᱮ ᱥᱮᱱᱴᱨᱟᱞ ᱞᱮᱵᱮᱞ ᱠᱷᱚᱱ ᱪᱤᱞᱤ ᱟᱨ ᱱᱩᱠᱩ ᱯᱮᱨᱟᱢᱤᱞᱤᱴᱟᱨᱤ ᱠᱚ ᱟᱹᱜᱩ ᱟᱠᱟᱫ ᱠᱚᱣᱟ ᱥᱮ ᱢᱮᱱᱟᱜ ᱠᱚᱣᱟ, ᱩᱱᱠᱩ ᱴᱷᱮᱱ ᱦᱚᱸ ᱚᱱᱟ ᱥᱢᱟᱨᱚᱠ ᱯᱚᱛᱨᱚ ᱪᱟᱞᱟᱜ ᱢᱟ, ᱫᱟᱹᱵᱤ ᱢᱤᱫᱴᱮᱱ ᱵᱚᱱ ᱥᱚᱫᱚᱨ ᱢᱟ, ᱡᱚᱛᱚ ᱦᱚᱲ ᱜᱮ ᱟᱞᱮ ᱦᱚᱸᱞᱮ ᱫᱟᱹᱵᱤᱭᱮᱫ ᱠᱟᱱᱟ, ᱡᱮᱢᱚᱱ ᱚᱱᱟ ᱛᱨᱤᱛᱤᱭᱚ ᱯᱚᱠᱠᱷᱚ ᱟᱨ ᱫᱤᱛᱤᱭᱚ ᱯᱚᱠᱠᱷᱚ ᱨᱮᱱᱟᱜ ᱠᱟᱛᱷᱟ ᱟᱞᱚᱵᱚᱱ ᱜᱟᱞᱢᱟᱨᱟᱜ, ᱟᱨ ᱤᱞᱮᱠᱥᱚᱱ ᱵᱟᱵᱚᱫ ᱨᱮ ᱱᱚᱣᱟ ᱚᱠᱟᱴᱟᱜ ᱤᱥᱩ ᱦᱩᱭᱩᱜ ᱠᱟᱱᱟ, ᱱᱚᱣᱟ ᱤᱥᱩ ᱫᱚ ᱡᱮᱢᱚᱱ ᱟᱞᱚ ᱦᱩᱭᱩᱜ᱾ ᱰᱷᱮᱨ ᱫᱤᱱ ᱠᱚ ᱨᱟᱡᱽᱱᱤᱛᱤ ᱠᱮᱫᱟ ᱟᱵᱚ ᱦᱚᱲ ᱜᱚᱡ ᱠᱟᱛᱮ, 96, 19 ᱟᱨ 14 ᱨᱮ ᱟᱵᱚ ᱦᱚᱲ ᱜᱚᱡ ᱠᱟᱛᱮ ᱠᱚ ᱨᱟᱡᱽᱱᱤᱛᱤ ᱟᱠᱟᱫᱼᱟ᱾ ᱱᱚᱣᱟ ᱡᱮᱢᱚᱱ ᱱᱤᱭᱟᱹ ᱫᱷᱟᱣ ᱜᱚᱡ ᱠᱟᱛᱮ ᱨᱟᱡᱽᱱᱤᱛᱤ ᱟᱞᱚ ᱦᱩᱭᱩᱜ, ᱚᱱᱟ ᱞᱟᱹᱜᱤᱫ ᱫᱤᱥᱚᱢ ᱦᱚᱲᱤᱧ ᱱᱮᱦᱚᱨ ᱠᱚ ᱠᱟᱱᱟ, ᱜᱚᱡ ᱜᱚᱯᱚᱡ ᱡᱮᱢᱚᱱ ᱚᱠᱟ ᱟᱞᱚᱵᱚᱱ ᱨᱟᱡᱽᱱᱤᱛᱤ᱾ ᱱᱤᱭᱟᱹ ᱜᱮ ᱤᱧ ᱥᱮᱫ ᱠᱷᱚᱱ ᱡᱚᱦᱟᱨ᱾ ᱢᱚᱡᱽ ᱠᱩᱠᱞᱤ ᱠᱟᱱᱟ᱾ ᱥᱟᱹᱨᱤᱜᱮ ᱟᱞᱮ ᱦᱚᱸ ᱱᱚᱣᱟ ᱠᱚ ᱪᱮᱛᱟᱱ ᱨᱮᱞᱮ ᱪᱤᱱᱛᱟᱹᱜ ᱠᱟᱱᱟ, ᱡᱮᱦᱮᱛᱩ ᱱᱤᱛᱚᱜ ᱥᱟᱢᱱᱮ ᱨᱮ ᱢᱮᱴᱨᱤᱠ ᱟᱨ ᱦᱟᱭᱟᱨ ᱥᱮᱠᱮᱱᱰᱟᱨᱤ ᱨᱮᱱᱟᱜ ᱮᱠᱡᱟᱢ ᱢᱮᱱᱟᱜᱼᱟ᱾ ᱛᱮᱦᱮᱧ ᱱᱚᱣᱟ ᱥᱚᱝᱜᱷᱚᱨᱥᱚ ᱥᱮᱫ ᱛᱮ ᱛᱮᱦᱮᱧ ᱟᱵᱚᱨᱮᱱ ᱜᱤᱫᱽᱨᱟᱹ ᱠᱚ ᱵᱟᱠᱚ ᱯᱟᱲᱦᱟᱣ ᱫᱟᱲᱮᱭᱟᱜ ᱠᱟᱱᱟ᱾ ᱱᱚᱣᱟ ᱤᱭᱟᱹᱛᱮ ᱟᱞᱮ ᱵᱤᱴᱤᱥᱤ ᱜᱚᱨᱢᱮᱱᱴ ᱟᱨ ᱟᱥᱟᱢ ᱯᱨᱚᱥᱟᱥᱚᱱ ᱟᱨ ᱵᱤᱴᱤᱥᱤ ᱯᱨᱚᱥᱟᱥᱚᱱ ᱞᱮ ᱱᱮᱦᱚᱨ ᱠᱚ ᱠᱟᱱᱟ, ᱡᱮᱢᱚᱱ ᱟᱠᱚᱣᱟᱜ ᱚᱠᱟᱴᱟᱜ ᱯᱮᱴᱨᱳᱞᱤᱝ ᱚᱱᱟ ᱠᱚ ᱵᱟᱲᱦᱟᱣ ᱛᱟᱠᱚ ᱟᱨ ᱯᱨᱟᱭ ᱟᱛᱳ ᱨᱮ ᱡᱮᱢᱚᱱ ᱠᱚ ᱵᱚᱞᱚᱜ ᱫᱟᱬᱟᱭ ᱠᱚ, ᱡᱮᱢᱚᱱ ᱜᱤᱫᱽᱨᱟᱹ ᱠᱚ ᱯᱟᱲᱦᱟᱣ ᱫᱟᱲᱮᱭᱟᱜ, ᱡᱟᱦᱟᱱᱟᱜ ᱚᱥᱩᱵᱤᱫᱷᱟ ᱟᱞᱚ ᱦᱩᱭᱩᱜ᱾ ᱟᱨ ᱚᱱᱟ ᱪᱮᱛᱟᱱ ᱨᱮ ᱟᱞᱮ ᱟᱥᱟ ᱥᱮᱱ ᱦᱚᱸ ᱯᱨᱚᱛᱮᱠ ᱡᱟᱭᱜᱟ ᱨᱮ ᱮᱣᱟᱨᱱᱮᱥ ᱥᱮ ᱵᱟᱭ ᱯᱷᱳᱱ ᱛᱮᱦᱚᱸ ᱞᱮ ᱢᱮᱛᱟ ᱠᱚ ᱠᱟᱱᱟ, ᱥᱮ ᱧᱟᱯᱟᱢ ᱠᱟᱛᱮ ᱦᱚᱸ ᱜᱟᱶ ᱯᱟᱲᱟ ᱠᱚᱞᱮ ᱢᱮᱛᱟ ᱠᱚ ᱠᱟᱱᱟ, ᱥᱮ ᱥᱴᱩᱰᱮᱱᱴ ᱠᱚᱦᱚᱸ ᱱᱤᱭᱟᱹ ᱥᱟᱞᱦᱟ ᱞᱮ ᱮᱢᱟ ᱠᱚ ᱠᱟᱱᱟ᱾ ᱟᱨ ᱫᱟᱲᱮᱭᱟᱜ ᱵᱷᱳᱨ ᱟᱞᱮ ᱞᱮ ᱠᱩᱨᱩᱢᱩᱴᱩᱭᱟ ᱱᱚᱣᱟ ᱯᱚᱨᱤᱥᱛᱷᱤᱛᱤ ᱱᱤᱭᱚᱱᱛᱨᱚᱱ ᱞᱟᱹᱜᱤᱫ᱾ ᱟᱞᱚᱯᱮ ᱵᱚᱛᱚᱨᱚᱜ ᱛᱟᱵᱚᱱᱟ, ᱟᱯᱮ ᱯᱟᱲᱦᱟᱣ ᱛᱟᱵᱚᱱ ᱯᱮ, ᱚᱠᱟᱴᱟᱜ ᱟᱯᱮᱭᱟᱜ ᱮᱴᱮᱱᱥᱚᱱ ᱢᱮᱱᱟᱜᱼᱟ ᱯᱟᱲᱦᱟᱣ ᱨᱮ, ᱚᱱᱟ ᱟᱯᱮ ᱴᱷᱮᱱ ᱫᱚᱦᱚᱭ ᱯᱮ, ᱟᱨ ᱡᱮᱢᱚᱱ ᱢᱚᱡᱽ ᱯᱮ ᱨᱮᱡᱟᱞᱴ ᱛᱟᱵᱚᱱ᱾ ᱠᱟᱨᱚᱱ ᱵᱚᱱ ᱧᱮᱞᱟ ᱛᱮᱦᱮᱧ ᱵᱟᱨᱚᱝᱵᱟᱨ ᱟᱵᱚ ᱛᱩᱞᱩᱡ ᱱᱚᱝᱠᱟᱱᱟᱜ ᱦᱩᱭᱩᱜ ᱠᱟᱱᱟ᱾ ᱪᱮᱫᱟᱜ? ᱟᱵᱚᱨᱮᱱ ᱚᱞᱚᱜ ᱯᱟᱲᱦᱟᱜ ᱦᱚᱲ ᱠᱚ ᱠᱚᱢ ᱜᱮ ᱵᱚᱱᱟ᱾ ᱟᱵᱚᱨᱮᱱ ᱱᱤᱛ ᱫᱷᱟᱹᱨᱤᱡ ᱯᱩᱞᱤᱥ ᱚᱯᱷᱤᱥᱟᱨ ᱵᱟᱹᱱᱩᱜ ᱠᱚᱣᱟ, IPS ᱵᱟᱹᱱᱩᱜ ᱠᱚᱣᱟ, ACS ᱵᱟᱹᱱᱩᱜ ᱠᱚᱣᱟ, ADC ᱵᱟᱹᱱᱩᱜ ᱠᱚᱣᱟ, ᱚᱠᱟᱴᱟᱜ ᱠᱷᱮᱛᱨᱚ ᱨᱮᱜᱮ ᱟᱵᱚᱨᱮᱱ ᱵᱟᱹᱱᱩᱜ ᱠᱚᱣᱟ, ᱩᱠᱤᱞ ᱵᱟᱹᱱᱩᱜ ᱠᱚ ᱛᱟᱵᱚᱱᱟ, ᱚᱱᱠᱟᱱ ᱠᱚ ᱰᱷᱮᱨ ᱯᱟᱲᱦᱟᱣ ᱦᱚᱲ ᱵᱟᱹᱱᱩᱜ ᱠᱚ ᱛᱟᱵᱚᱱᱟ᱾ ᱚᱱᱟ ᱤᱭᱟᱹᱛᱮ ᱯᱟᱲᱦᱟᱣ ᱟᱞᱚᱯᱮ ᱰᱷᱤᱞᱟᱹᱣ ᱛᱟᱵᱚᱱᱟ᱾ ᱱᱤᱭᱟᱹ ᱠᱚ ᱛᱟᱞᱟ ᱠᱚᱥᱴᱚ ᱛᱟᱞᱟ ᱛᱮᱜᱮ ᱯᱟᱲᱦᱟᱣ ᱛᱟᱵᱚᱱ ᱯᱮ, ᱟᱨ ᱡᱮᱢᱚᱱ ᱢᱚᱡᱽ ᱯᱮ ᱨᱮᱡᱟᱞᱴ ᱥᱮᱫ ᱛᱮ ᱢᱤᱫ ᱫᱤᱱ ᱦᱤᱞᱳᱜ ᱟᱯᱮ ᱠᱚᱜᱮ ᱱᱚᱣᱟ ᱵᱤᱴᱤᱥᱤ ᱨᱮᱱ ᱵᱷᱚᱵᱤᱥᱥᱚᱛ ᱠᱟᱱᱟ ᱯᱮ, ᱚᱱᱟ ᱟᱞᱮ ᱟᱯᱮ ᱴᱷᱮᱱ ᱟᱥ ᱞᱮ ᱫᱚᱦᱚᱭᱮᱫᱟ, ᱡᱮᱢᱚᱱ ᱢᱚᱡᱽ ᱛᱮᱯᱮ ᱯᱟᱲᱦᱟᱣ᱾ ᱡᱟᱦᱟᱸ ᱨᱮ ᱡᱟᱦᱟᱱᱟᱜ ᱦᱩᱭᱩᱜᱼᱟ, ᱟᱹᱰᱤ ᱩᱥᱟᱹᱨᱟ ᱯᱮ ᱵᱟᱰᱟᱭ ᱦᱚᱪᱚ ᱞᱮᱭᱟ, ᱟᱨ ᱚᱱᱟ ᱞᱮᱠᱟᱛᱮ ᱟᱞᱮ ᱦᱚᱸ ᱪᱮᱛᱟᱱ ᱥᱮᱫ ᱞᱮ ᱜᱟᱯᱟᱞᱢᱟᱨᱟᱣᱟ᱾ ᱴᱷᱤᱠ ᱚᱱᱟ ᱞᱮᱠᱟ ᱡᱮᱦᱮᱛᱩ ᱛᱮᱦᱮᱧ ᱚᱠᱚᱭ ᱠᱚ ᱮᱨᱮᱥᱴ ᱠᱟᱜ ᱠᱚᱣᱟ, ᱩᱱᱠᱩ ᱪᱮᱛᱟᱱ ᱨᱮᱦᱚᱸ ᱜᱟᱯᱟᱞᱢᱟᱨᱟᱣ ᱪᱟᱞᱟᱜ ᱠᱟᱱᱟ᱾ ᱛᱮᱦᱮᱧ ᱟᱥᱟᱣᱟᱜ ᱱᱮᱛᱨᱤᱛᱵ ᱛᱮ ᱢᱤᱫᱴᱮᱡ ᱴᱤᱢ ᱜᱚᱵᱷᱚᱨᱱᱢᱮᱱᱴ ᱠᱚ ᱧᱟᱯᱟᱢ ᱫᱮ ᱠᱟᱱᱟ ᱦᱟᱸᱜ, ᱩᱱᱠᱩ